ᱜᱩᱡᱩᱜ ᱞᱟᱹᱜᱤᱫ ᱵᱚᱛᱚᱨ ᱞᱮᱱᱠᱷᱟᱱ ᱟᱵᱚ ᱫᱚ ᱵᱟᱵᱚᱱ ᱵᱟᱧᱪᱟᱜᱼᱟ᱾ ᱪᱮᱫᱟᱜ ᱠᱚ ᱢᱮᱱ ᱠᱟᱫᱟ ᱡᱮ "ᱡᱳ ᱰᱟᱨ ᱜᱮᱭᱟ ᱥᱳ ᱢᱟᱨ ᱜᱮᱭᱟ᱾" ᱡᱩᱫᱤ ᱟᱢᱮᱢ ᱵᱚᱛᱚᱨᱮᱱᱟ, ᱛᱚ ᱟᱢ ᱫᱚ ᱵᱩᱡᱷᱟᱹᱣ ᱢᱮ ᱟᱢ ᱫᱚᱢ ᱜᱚᱡ ᱮᱱᱟ᱾ ᱛᱚ ᱚᱱᱟ ᱤᱭᱟᱹᱛᱮ ᱵᱚᱛᱚᱨ ᱞᱮᱱᱠᱷᱟᱱ ᱫᱚ ᱵᱟᱝ ᱦᱩᱭᱩᱜᱼᱟ᱾ ᱟᱵᱚ ᱫᱚ ᱡᱤᱣᱤ ᱟᱞᱟᱭ ᱠᱟᱛᱮ ᱞᱟᱹᱲᱦᱟᱹᱭ ᱦᱩᱭᱩᱜ ᱛᱟᱢᱟ, ᱡᱤᱣᱤ ᱟᱞᱟᱭ ᱠᱟᱛᱮ ᱩᱱᱠᱩ ᱥᱟᱢᱟᱝ ᱨᱮ ᱪᱟᱞᱟᱜ ᱦᱩᱭᱩᱜ ᱛᱟᱵᱚᱱᱟ ᱟᱨ ᱥᱟᱹᱨᱤᱭᱟᱜ ᱨᱚᱲ ᱦᱩᱭᱩᱜ ᱛᱟᱵᱚᱱᱟ, ᱥᱟᱹᱨᱤᱭᱟᱜ ᱞᱟᱹᱜᱤᱫ ᱛᱟᱯᱟᱢᱚᱜ ᱦᱩᱭᱩᱜ ᱛᱟᱵᱚᱱᱟ᱾ ᱡᱩᱫᱤ ᱵᱟᱵᱚᱱ ᱛᱟᱯᱟᱢᱟ, ᱜᱩᱡᱩᱜ ᱵᱚᱱ ᱵᱚᱛᱚᱨᱚᱜᱼᱟ, ᱛᱚᱵᱮ ᱫᱚ ᱟᱵᱚ ᱫᱚ ᱥᱟᱱᱟᱢᱟᱜ ᱪᱟᱵᱟᱜ ᱛᱟᱵᱚᱱᱟ᱾ ᱱᱤᱛᱚᱜ ᱱᱚᱣᱟ ᱡᱟᱭᱜᱟ ᱦᱚᱸ ᱪᱟᱵᱟᱜ ᱛᱟᱵᱚᱱᱟ, ᱟᱵᱚᱣᱟᱜ ᱫᱷᱚᱨᱚᱢ ᱦᱚᱸ ᱪᱟᱵᱟᱜ ᱛᱟᱵᱚᱱᱟ, ᱟᱵᱚᱣᱟᱜ ᱟᱹᱨᱤᱪᱟᱹᱞᱤ ᱦᱚᱸ ᱪᱟᱵᱟᱜ ᱛᱟᱵᱚᱱᱟ, ᱥᱟᱱᱟᱢᱟᱜ ᱪᱟᱵᱟᱜ ᱛᱟᱵᱚᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱧᱮᱞᱮᱫ ᱛᱟᱵᱚᱱ ᱜᱮᱭᱟ ᱯᱮ ᱡᱮ ᱟᱵᱚᱣᱟᱜ ᱱᱚᱣᱟ ᱥᱟᱱᱛᱟᱞᱤ ᱟᱲᱟᱝ ᱪᱮᱱᱮᱞ ᱨᱮ ᱪᱮᱫ ᱞᱮᱠᱟᱱᱟᱜ ᱵᱷᱤᱰᱤᱭᱳ ᱟᱯᱞᱳᱰᱚᱜ ᱠᱟᱱᱟ ᱟᱨ ᱪᱮᱫ ᱠᱚ ᱠᱟᱛᱷᱟ ᱱᱚᱣᱟ ᱨᱮᱵᱚᱱ ᱨᱚᱲᱮᱫᱼᱟ᱾ ᱟᱨ ᱥᱟᱹᱨᱤᱜᱮ ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱫᱚ ᱟᱵᱚ ᱫᱚ ᱟᱵᱚ ᱟᱹᱫᱤᱵᱟᱹᱥᱤ ᱵᱟᱧᱪᱟᱣ ᱞᱟᱹᱜᱤᱫ, ᱟᱵᱚ ᱟᱹᱫᱤᱵᱟᱹᱥᱤᱭᱟᱜ ᱟᱹᱨᱤᱪᱟᱹᱞᱤ, ᱫᱷᱚᱨᱚᱢ ᱟᱨ ᱟᱵᱚᱣᱟᱜ ᱡᱮᱛᱮᱭᱟᱜ ᱵᱟᱧᱪᱟᱣ ᱞᱟᱹᱜᱤᱫ ᱟᱹᱰᱤ ᱡᱳᱨ ᱵᱚᱱ ᱨᱤᱠᱤᱲ ᱢᱚᱱᱮ ᱛᱮᱵᱚᱱ ᱪᱷᱩᱴᱟᱹᱣ ᱠᱟᱱᱟ ᱟᱨ ᱵᱚᱱ ᱨᱚᱲᱮᱫᱼᱟ᱾ ᱟᱨ ᱱᱚᱝᱠᱟ ᱜᱮᱵᱚᱱ ᱨᱚᱲᱮᱫᱼᱟ ᱡᱮ ᱟᱵᱚ ᱫᱚ ᱱᱚᱣᱟ ᱫᱚ ᱵᱟᱵᱚᱱ ᱢᱮᱱᱮᱫᱼᱟ ᱡᱮ ᱮᱴᱟᱜ ᱦᱚᱲ ᱱᱚᱣᱟ ᱵᱟᱵᱚᱫ ᱛᱮ ᱪᱮᱫ ᱠᱚ ᱦᱩᱫᱤᱥᱮᱜᱼᱟ, ᱡᱟᱦᱟᱸ ᱜᱮᱠᱚ ᱦᱩᱫᱤᱥᱮᱫ, ᱢᱮᱱᱠᱷᱟᱱ ᱟᱵᱚ ᱫᱚ ᱨᱚᱲ ᱛᱮᱜᱮ ᱢᱮᱱᱟᱜ ᱵᱚᱱᱟ᱾ ᱛᱚ ᱚᱱᱠᱟᱜᱮ ᱦᱚᱞᱟ ᱤᱧ ᱢᱤᱫᱴᱮᱱ ᱫᱟᱫᱟ ᱦᱚᱲ ᱥᱟᱞᱟᱜ ᱤᱧ ᱜᱟᱞᱢᱟᱨᱟᱜ ᱠᱟᱱ ᱛᱟᱦᱮᱱᱟ᱾ ᱛᱚ ᱩᱱᱤᱧ ᱞᱟᱹᱭᱟᱭ ᱠᱟᱱᱟ ᱡᱮ ᱤᱧ ᱫᱚ ᱱᱚᱣᱟ ᱠᱚ ᱵᱷᱤᱰᱤᱭᱳᱧ ᱵᱮᱱᱟᱣᱮᱫᱼᱟ, ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱱᱚᱣᱟ ᱠᱚ ᱵᱷᱤᱰᱤᱭᱳᱧ ᱵᱮᱱᱟᱣᱮᱫᱼᱟ ᱡᱮ ᱟᱵᱚ ᱪᱮᱛᱟᱱ ᱨᱮ ᱚᱠᱟ ᱞᱮᱠᱟ ᱫᱤᱠᱩ ᱠᱚ ᱱᱟᱦᱟᱪᱟᱨᱮᱜᱼᱟ, ᱚᱠᱟ ᱞᱮᱠᱟ ᱟᱠᱚᱣᱟᱜ ᱫᱷᱚᱨᱚᱢ ᱥᱮᱫ ᱠᱚ ᱤᱫᱤᱭᱮᱫ ᱵᱚᱱᱟ, ᱚᱠᱟ ᱞᱮᱠᱟ ᱟᱵᱚ ᱡᱟᱭᱜᱟ ᱠᱚ ᱨᱮᱡ ᱮᱫ ᱵᱚᱱᱟ, ᱥᱮ ᱟᱨᱦᱚᱸ ᱮᱴᱟᱜᱟᱜ ᱪᱮᱫ ᱞᱮᱠᱟ ᱠᱟᱛᱮ ᱠᱚ ᱮᱲᱮᱭᱮᱫ ᱵᱚᱱᱟ, ᱟᱠᱚ ᱥᱟᱱᱟᱢ ᱵᱟᱵᱚᱫ ᱛᱮ ᱵᱷᱤᱰᱤᱭᱳᱧ ᱵᱮᱱᱟᱣᱮᱫᱼᱟ᱾ ᱟᱨ ᱚᱱᱟ ᱥᱟᱶᱛᱮ ᱵᱚᱭᱦᱟ ᱠᱚ, ᱤᱧ ᱟᱯᱮ ᱞᱟᱹᱭ ᱥᱟᱱᱟᱧᱟ ᱡᱮ ᱤᱧ ᱡᱟᱦᱟᱸ ᱛᱤᱥ ᱜᱮ ᱫᱤᱠᱩ ᱠᱚ ᱥᱟᱞᱟᱜ ᱤᱧ ᱧᱟᱯᱟᱢ ᱛᱟᱦᱮᱱᱟ, ᱩᱱᱠᱩ ᱠᱚᱣᱟᱜ ᱠᱟᱛᱷᱟ ᱫᱚ ᱤᱧ ᱫᱚ ᱵᱟᱹᱧ ᱪᱟᱞᱟᱣ ᱦᱚᱪᱚᱣᱟᱜ ᱛᱟᱦᱮᱱᱟ᱾ ᱚᱱᱠᱟᱱᱟᱜ ᱠᱟᱛᱷᱟ ᱫᱚᱧ ᱪᱟᱞᱟᱣ ᱦᱚᱪᱚᱣᱟᱜ ᱜᱮᱭᱟ ᱡᱟᱦᱟᱸᱴᱟᱜ ᱫᱚ ᱥᱟᱹᱨᱤᱭᱟᱜ ᱠᱟᱱᱟ ᱟᱨ ᱱᱟᱯᱟᱭᱚᱜᱼᱟ᱾ ᱟᱨ ᱚᱱᱠᱟᱱᱟᱜ ᱠᱟᱛᱷᱟ ᱫᱚ ᱵᱟᱹᱧ ᱪᱟᱞᱟᱣ ᱦᱚᱪᱚᱣᱟᱜᱼᱟ ᱡᱟᱦᱟᱸᱴᱟᱜ ᱫᱚ ᱵᱟᱝ ᱱᱟᱯᱟᱭᱚᱜᱼᱟ᱾ ᱩᱱᱠᱩ ᱡᱩᱫᱤ ᱵᱟᱹᱲᱛᱤ ᱠᱚ ᱢᱮᱱᱮᱜᱼᱟ, ᱛᱚ ᱤᱧ ᱦᱚᱸ ᱚᱱᱠᱟ ᱜᱮ ᱩᱱᱤᱧ ᱡᱟᱸᱜᱮ ᱫᱟᱨᱟᱢᱮᱭᱟ᱾ ᱛᱚ ᱱᱚᱜᱼᱚ ᱱᱤᱭᱟᱹ ᱵᱟᱵᱚᱫ ᱛᱮᱜᱮ ᱤᱧ ᱞᱟᱹᱭᱟᱭ ᱠᱟᱱ ᱛᱟᱦᱮᱸᱫ ᱡᱮ ᱛᱤᱱᱟᱹᱜ ᱱᱚᱣᱟ ᱠᱚᱨᱮ ᱫᱤᱠᱩ ᱠᱚ ᱦᱤᱡᱩᱜᱼᱟ, ᱛᱚ ᱩᱱᱠᱩ ᱫᱚ ᱤᱧ ᱫᱚ ᱵᱟᱹᱧ ᱫᱟᱲᱮ ᱦᱚᱪᱚ ᱟᱠᱚᱣᱟ, ᱩᱱᱠᱩ ᱫᱚ ᱥᱮᱬᱟ ᱫᱚ ᱵᱟᱹᱧ ᱥᱮᱬᱟ ᱦᱚᱪᱚ ᱟᱠᱚᱣᱟ᱾ ᱩᱱᱠᱩ ᱡᱟᱦᱟᱸ ᱛᱤᱱᱟᱹᱜ ᱜᱮᱠᱚ ᱥᱮᱬᱟ ᱠᱚ ᱠᱟᱛᱷᱟᱭᱟ ᱵᱟᱹᱲᱤᱡ ᱥᱮᱫ, ᱚᱱᱟ ᱠᱷᱚᱱ ᱤᱧ ᱦᱚᱸ ᱟᱨᱦᱚᱸ ᱥᱮᱬᱟᱧ ᱠᱟᱛᱷᱟᱭᱟ ᱡᱮ ᱩᱱᱤᱭᱟᱜ ᱚᱱᱟ ᱵᱟᱹᱲᱤᱡ ᱠᱟᱛᱷᱟ ᱵᱟᱹᱧ ᱪᱟᱞᱟᱣ ᱦᱚᱪᱚ ᱛᱟᱭᱟ᱾ ᱛᱚ ᱚᱱᱟᱨᱮ ᱩᱱᱤ ᱫᱟᱫᱟᱭ ᱢᱮᱱ ᱠᱮᱜᱼᱟ, "ᱮᱭ, ᱱᱚᱝᱠᱟ ᱫᱚ ᱟᱞᱚᱢ ᱠᱟᱹᱢᱤᱭᱟ, ᱱᱚᱝᱠᱟ ᱡᱟᱦᱟᱸ ᱟᱢᱮᱢ ᱱᱚᱣᱟᱢ ᱡᱟᱦᱟᱸᱢ ᱪᱷᱩᱴᱟᱹᱣ ᱠᱟᱱᱟ ᱥᱮ, ᱱᱚᱣᱟ ᱫᱚ ᱟᱹᱰᱤ ᱵᱟᱹᱲᱤᱡ ᱜᱮᱭᱟ᱾ ᱪᱮᱫᱟᱜ ᱥᱮ ᱩᱱᱠᱩ ᱫᱚ ᱫᱤᱠᱩ ᱫᱚ ᱥᱟᱱᱟᱢᱤᱡ ᱢᱮᱱᱟᱜ ᱠᱚᱣᱟ, ᱡᱚᱛᱚᱣᱟᱜ ᱩᱱᱠᱩᱣᱟᱜ ᱜᱮ ᱢᱮᱱᱟᱜᱼᱟ, ᱟᱨ ᱰᱚᱠᱴᱚᱨ ᱦᱚᱸ ᱩᱱᱠᱩ ᱠᱟᱱᱟ ᱜᱮᱭᱟ ᱠᱚ, ᱢᱟᱱᱮ ᱥᱟᱱᱟᱢᱤᱡ ᱩᱱᱠᱩ ᱠᱟᱱ ᱜᱮᱭᱟ ᱠᱚ᱾ ᱡᱩᱫᱤ ᱟᱢ ᱚᱱᱠᱟ ᱡᱩᱫᱤᱢ ᱮᱥᱮᱫ ᱠᱚᱣᱟ ᱡᱟᱦᱟᱱᱟᱜ ᱦᱟᱱᱟ ᱱᱚᱣᱟ ᱨᱮ, ᱛᱚ ᱯᱟᱞᱮ ᱠᱚ ᱨᱟᱹᱜᱤᱜᱼᱟ᱾ ᱟᱨ ᱨᱟᱹᱜᱤ ᱠᱟᱛᱮ ᱡᱟᱦᱟᱸ ᱛᱤᱥ ᱡᱩᱫᱤ ᱟᱢ ᱠᱚ ᱚᱱᱠᱟ ᱠᱚ ᱨᱟᱱ ᱢᱮᱭᱟ, ᱛᱚ ᱚᱱᱠᱟᱱᱟᱜ ᱠᱚ ᱥᱩᱭ ᱞᱟᱢ ᱠᱷᱟᱡ ᱥᱩᱭ ᱜᱚᱡ ᱩᱛᱟᱹᱨ ᱜᱚᱫ ᱠᱟᱢᱟ ᱠᱚ, ᱥᱮ ᱡᱟᱦᱟᱸ ᱥᱮᱫ ᱨᱮᱦᱚᱸ ᱠᱚ ᱫᱟᱞ ᱢᱮᱭᱟ᱾ ᱛᱚ ᱤᱧ ᱩᱱᱤ ᱱᱚᱣᱟᱧ ᱢᱮᱛᱟᱣ ᱫᱮᱭᱟ ᱡᱮ, ᱫᱟᱫᱟ, ᱜᱩᱡᱩᱜ ᱞᱟᱹᱜᱤᱫ ᱵᱚᱛᱚᱨ ᱞᱮᱱᱠᱷᱟᱱ ᱟᱵᱚ ᱫᱚ ᱵᱟᱵᱚᱱ ᱵᱟᱧᱪᱟᱜᱼᱟ᱾ ᱪᱮᱫᱟᱜ ᱠᱚ ᱢᱮᱱ ᱠᱟᱫᱟ ᱡᱮ, "ᱡᱚ ᱰᱟᱨ ᱜᱮᱭᱟ ᱥᱚ ᱢᱟᱨ ᱜᱮᱭᱟ᱾" ᱡᱩᱫᱤ ᱟᱢᱮᱢ ᱵᱚᱛᱚᱨᱮᱱᱟ, ᱛᱚ ᱟᱢ ᱫᱚ ᱵᱩᱡᱷᱟᱹᱣ ᱢᱮ, ᱟᱢ ᱫᱚᱢ ᱜᱚᱡ ᱮᱱᱟ᱾ ᱚᱱᱟᱛᱮ ᱵᱚᱛᱚᱨᱚᱜ ᱫᱚ ᱵᱟᱝ ᱦᱩᱭᱩᱜ ᱛᱟᱵᱚᱱᱟ᱾ ᱡᱩᱫᱤ ᱟᱵᱚᱨᱮᱱ ᱥᱤᱫᱩ, ᱠᱟᱹᱱᱦᱩ, ᱪᱟᱸᱫᱽ, ᱵᱷᱟᱭᱨᱳ, ᱩᱱᱠᱩ ᱡᱩᱫᱤ ᱠᱚ ᱵᱚᱛᱚᱨ ᱠᱚᱜᱼᱟ ᱱᱩᱠᱩ ᱫᱤᱠᱩ ᱥᱟᱶᱛᱮ ᱟᱨ ᱤᱝᱨᱮᱡᱽ ᱥᱟᱶᱛᱮ, ᱪᱮᱫᱟᱜ ᱥᱮ ᱟᱵᱚ ᱵᱚᱱ ᱢᱮᱱ ᱠᱮᱭᱟ ᱡᱮ ᱱᱩᱠᱩ ᱫᱤᱠᱩ ᱦᱚᱸ ᱩᱱ ᱡᱚᱦᱟᱜ ᱤᱝᱨᱮᱡᱽ ᱥᱟᱶ ᱜᱮ ᱢᱮᱥᱟ ᱠᱚ ᱛᱟᱦᱮᱸ ᱠᱟᱱᱟ᱾ ᱪᱮᱫᱟᱜ ᱥᱮ ᱱᱩᱠᱩ ᱫᱚ ᱡᱟᱦᱟᱸ ᱥᱮᱫ ᱯᱷᱟᱭᱫᱟ ᱠᱚ ᱧᱟᱢᱟ, ᱚᱱᱛᱮ ᱠᱚ ᱪᱟᱞᱟᱜᱼᱟ᱾ ᱤᱝᱨᱮᱡᱽ ᱥᱮᱫ ᱠᱷᱚᱱ ᱩᱱᱠᱩ ᱯᱩᱭᱥᱟᱹ ᱠᱚ ᱧᱟᱢᱮᱫ ᱛᱟᱦᱮᱱᱟ ᱟᱨ ᱩᱱᱠᱩ ᱱᱚᱣᱟ ᱠᱚᱪᱞᱚᱱ ᱨᱮᱦᱚᱸ ᱜᱚᱲᱚ ᱠᱚ ᱛᱟᱦᱮᱸ ᱠᱟᱱᱟ, ᱦᱚᱲ ᱠᱚᱪᱞᱚᱱ ᱨᱮ ᱡᱚᱢᱤᱱᱫᱟᱨ ᱩᱱᱠᱩ ᱠᱚ ᱛᱟᱦᱮᱸ ᱠᱟᱱᱟ᱾ ᱛᱚ ᱚᱱᱟ ᱠᱷᱟᱹᱛᱤᱨ ᱛᱮ ᱩᱱ ᱥᱚᱢᱚᱭ ᱦᱚᱸ ᱩᱱᱠᱩᱣᱟᱜ ᱥᱟᱯᱳᱨᱴ ᱨᱮᱜᱮ ᱱᱩᱠᱩ ᱫᱚᱠᱚ ᱛᱟᱦᱮᱸ ᱠᱟᱱᱟ ᱡᱟᱹᱥᱛᱤ ᱠᱟᱭ ᱫᱚ᱾ ᱛᱚ ᱡᱩᱫᱤ ᱩᱱᱠᱩ ᱥᱟᱞᱟᱜ ᱡᱩᱫᱤ ᱟᱵᱚᱨᱮᱱ ᱥᱤᱫᱩ, ᱠᱟᱹᱱᱦᱩ, ᱪᱟᱸᱫᱽ, ᱵᱷᱟᱭᱨᱳ ᱟᱨ ᱵᱤᱨᱥᱟ ᱢᱩᱱᱰᱟ, ᱯᱷᱩᱞᱳ, ᱡᱷᱟᱱᱳ ᱱᱩᱠᱩ ᱡᱩᱫᱤ ᱠᱚ ᱵᱚᱛᱚᱨ ᱠᱚᱜᱼᱟ, ᱛᱚᱵᱮ ᱫᱚ ᱯᱟᱞᱮ ᱟᱵᱚ ᱫᱚ ᱯᱷᱩᱨᱜᱟᱹᱞ ᱫᱚ ᱵᱟᱵᱚᱱ ᱧᱟᱢ ᱠᱮᱭᱟ᱾ ᱟᱨ ᱟᱵᱚᱣᱟᱜ ᱥᱟᱱᱛᱟᱞ ᱯᱟᱨᱜᱟᱱᱟ ᱴᱮᱱᱮᱱᱥᱤ ᱮᱠᱴ ᱡᱟᱦᱟᱸ ᱵᱮᱱᱟᱣ ᱮᱱᱟ ᱟᱨ ᱱᱚᱰᱮᱱᱟᱜ ᱡᱟᱦᱟᱸ ᱨᱩᱞ ᱠᱚ ᱵᱮᱱᱟᱣ ᱮᱱᱟ, ᱚᱱᱟ ᱠᱚ ᱵᱟᱝ ᱵᱮᱱᱟᱣ ᱠᱚᱜᱼᱟ᱾ ᱪᱷᱚᱴᱱᱟᱜᱽᱯᱩᱨ ᱴᱮᱱᱮᱱᱥᱤ ᱮᱠᱴ ᱟᱨ ᱚᱸᱰᱮᱱᱟᱜ ᱨᱩᱞ ᱡᱟᱦᱟᱸ ᱵᱮᱱᱟᱣ ᱮᱱᱟ, ᱚᱱᱟ ᱦᱚᱸ ᱵᱟᱝ ᱵᱮᱱᱟᱣ ᱠᱚᱜᱼᱟ᱾ ᱟᱨ ᱟᱵᱚ ᱡᱟᱦᱟᱸ ᱯᱷᱩᱨᱜᱟᱹᱞ ᱵᱚ ᱧᱟᱢ ᱟᱠᱟᱫᱼᱟ, ᱟᱵᱚ ᱡᱟᱦᱟᱸ ᱟᱵᱚᱣᱟᱜ ᱵᱟᱧᱪᱟᱣ ᱞᱟᱹᱜᱤᱫ, ᱵᱟᱱᱟᱧᱪᱟᱣ ᱞᱟᱹᱜᱤᱫ ᱡᱟᱦᱟᱸ ᱠᱟᱹᱱᱩᱱ ᱵᱮᱱᱟᱣ ᱠᱟᱱᱟ, ᱚᱱᱟ ᱠᱚ ᱵᱟᱝ ᱵᱮᱱᱟᱣ ᱠᱚᱜᱼᱟ᱾ ᱟᱨ ᱟᱵᱚ ᱫᱚ ᱯᱟᱞᱮ ᱱᱤᱛ ᱫᱚ ᱪᱮᱫ ᱦᱚᱸ ᱵᱟᱵᱚᱱ ᱛᱟᱦᱮᱸ ᱠᱚᱜᱼᱟ᱾ ᱱᱚᱰᱮ ᱟᱵᱚᱣᱟᱜ ᱡᱟᱦᱟᱸ ᱱᱤᱛᱚᱜ ᱦᱟᱹᱵᱤᱡ ᱡᱟᱦᱟᱸ ᱜᱮ ᱢᱮᱱᱟᱜ ᱛᱟᱵᱚᱱᱟ, ᱚᱱᱟ ᱪᱮᱫ ᱜᱮ ᱵᱟᱝ ᱛᱟᱦᱮᱸ ᱠᱚᱜᱼᱟ᱾ ᱚᱱᱟ ᱥᱟᱶᱛᱮ ᱛᱟᱭᱚᱢ ᱛᱮ ᱡᱩᱫᱤ ᱥᱚᱵᱨᱚᱱ ᱢᱟᱹᱡᱷᱤ, ᱡᱟᱦᱟᱸᱭ ᱫᱚ ᱛᱟᱦᱮᱸ ᱠᱟᱱᱟ ᱥᱤᱵᱩ ᱥᱚᱨᱮᱱ ᱟᱡ ᱵᱟᱵᱟ, ᱩᱱᱤ ᱡᱩᱫᱤ ᱜᱩᱡᱩᱜ ᱠᱷᱚᱱ ᱮ ᱵᱚᱛᱚᱨ ᱠᱚᱜᱼᱟ ᱟᱨ ᱩᱱᱤ ᱡᱚᱢᱤᱱᱫᱟᱨ ᱥᱟᱞᱟᱜ, ᱡᱩᱢᱤ ᱢᱟᱹᱞᱤᱠ ᱥᱟᱞᱟᱜ, ᱡᱚᱢᱤᱱᱫᱟᱨ ᱥᱟᱞᱟᱜ ᱡᱩᱫᱤ ᱵᱟᱭ ᱞᱟᱹᱲᱦᱟᱹᱭ ᱠᱚᱜᱼᱟ, ᱛᱚᱵᱮ ᱠᱷᱟᱱ ᱫᱚ ᱥᱤᱵᱩ ᱦᱚᱸ ᱵᱟᱭ ᱦᱩᱫᱤᱥ ᱧᱟᱢ ᱠᱮᱭᱟ, ᱥᱤᱵᱩ ᱥᱚᱨᱮᱱ ᱦᱚᱸ ᱵᱟᱭ ᱦᱩᱫᱤᱥ ᱧᱟᱢ ᱠᱮᱭᱟ᱾ ᱟᱨ ᱵᱟᱭ ᱦᱩᱫᱤᱥ ᱧᱟᱢ ᱠᱮ ᱠᱷᱟᱡ, ᱩᱱᱤ ᱯᱟᱞᱮ ᱩᱱᱟᱹᱜ ᱢᱟᱨᱟᱝ ᱡᱟᱦᱟᱸᱭ ᱟᱱᱫᱳᱞᱚᱱ ᱠᱮᱜᱼᱟ, ᱩᱱᱟᱹᱜ ᱢᱟᱨᱟᱝ ᱡᱟᱦᱟᱸᱭ ᱦᱩᱞᱥᱟᱹᱭ ᱠᱮᱜᱼᱟ, ᱚᱱᱟ ᱦᱚᱸ ᱵᱟᱭ ᱠᱚᱨᱟᱣ ᱠᱮᱭᱟ᱾ ᱟᱨ ᱵᱚᱱ ᱵᱟᱲᱟᱭ ᱜᱮᱭᱟ, ᱥᱚᱵᱨᱚᱱ ᱢᱟᱹᱡᱷᱤ ᱫᱚ ᱡᱚᱢᱤᱱᱫᱟᱨ ᱴᱷᱮᱡ ᱮ ᱜᱚᱡ ᱦᱚᱪᱚ ᱞᱮᱱᱟ᱾ ᱟᱨ ᱡᱩᱫᱤ ᱩᱱᱤ ᱜᱩᱡᱩᱜ ᱮ ᱵᱚᱛᱚᱨ ᱠᱚᱜᱼᱟ, ᱛᱚ ᱩᱱᱤ ᱫᱚ ᱟᱭᱟᱜ ᱚᱲᱟᱜ ᱨᱮᱭ ᱫᱩᱲᱩᱵ ᱦᱟᱹᱯᱤ ᱠᱚᱜ ᱠᱮᱭᱟ᱾ ᱟᱨ ᱫᱩᱲᱩᱵ ᱦᱟᱹᱯᱤ ᱠᱚᱜ ᱠᱮᱭᱟᱭ, ᱛᱚ ᱱᱚᱣᱟ ᱡᱟᱦᱟᱸ ᱟᱸᱫᱳᱲ ᱦᱩᱭ ᱞᱮᱱᱟ, ᱟᱱᱫᱳᱞᱚᱱ ᱡᱟᱦᱟᱸ ᱦᱩᱭ ᱞᱮᱱᱟ, ᱦᱩᱞᱥᱟᱹᱭ, ᱚᱱᱟ ᱦᱚᱸ ᱵᱟᱝ ᱦᱩᱭ ᱠᱚᱜᱼᱟ᱾ ᱟᱨ ᱚᱱᱠᱟᱜᱮ ᱥᱤᱵᱩ ᱥᱚᱨᱮᱱ ᱦᱚᱸ ᱡᱩᱫᱤ ᱵᱚᱛᱚᱨ ᱠᱚᱜᱼᱟ, ᱟᱹᱰᱤ ᱜᱟᱱ ᱴᱷᱮᱡ ᱩᱱᱤ ᱞᱟᱹᱲᱦᱟᱹᱭ ᱞᱮᱱᱟ ᱫᱤᱠᱩ ᱥᱟᱞᱟᱜ, ᱟᱨ ᱩᱱᱠᱩ ᱡᱚᱢᱤᱱᱫᱟᱨ ᱠᱚ ᱥᱟᱞᱟᱜ, ᱵᱟᱹᱲᱤᱡ ᱦᱚᱲ ᱥᱟᱞᱟᱜ᱾ ᱡᱩᱫᱤ ᱵᱟᱹᱲᱤᱡ ᱦᱚᱲ ᱥᱟᱞᱟᱜ ᱞᱟᱹᱲᱦᱟᱹᱭ ᱨᱮ ᱩᱱᱤ ᱵᱚᱛᱚᱨ ᱠᱚᱜᱼᱟ, ᱥᱟᱹᱨᱤᱜᱮ ᱵᱟᱲᱟᱭ ᱜᱮᱭᱟᱵᱚᱱ ᱵᱟᱹᱲᱤᱡ ᱦᱚᱲᱟᱜ ᱢᱟ ᱡᱟᱦᱟᱱᱟᱜ ᱦᱩᱫᱤᱥ ᱢᱟ ᱵᱟᱝ ᱛᱟᱦᱮᱱ, ᱩᱱᱠᱩ ᱢᱟ ᱜᱩᱡᱩᱜ ᱢᱟ ᱵᱟᱠᱚ ᱵᱚᱛᱚᱨᱚᱜ᱾ ᱟᱨ ᱡᱩᱫᱤ ᱩᱱᱠᱩ ᱜᱩᱡᱩᱜ ᱵᱟᱠᱚ ᱵᱚᱛᱚᱨᱚᱜᱼᱟ ᱟᱨ ᱟᱢ ᱜᱩᱡᱩᱜ ᱮᱢ ᱵᱚᱛᱚᱨᱚᱜᱼᱟ, ᱛᱚ ᱩᱱᱠᱩ ᱥᱟᱞᱟᱜ ᱞᱟᱹᱲᱦᱟᱹᱭ ᱞᱟᱹᱜᱤᱫ ᱵᱟᱢ ᱪᱟᱞᱟᱜᱼᱟ᱾ ᱟᱨ ᱡᱩᱫᱤ ᱩᱱᱠᱩ ᱥᱟᱞᱟᱜ ᱞᱟᱹᱲᱦᱟᱹᱭ ᱞᱟᱹᱜᱤᱫ ᱵᱟᱢ ᱪᱟᱞᱟᱜᱼᱟ, ᱛᱚᱵᱮ ᱪᱤᱠᱟᱹ ᱠᱟᱛᱮᱢ ᱡᱤᱛᱠᱟᱹᱨᱚᱜᱼᱟ? ᱛᱚ ᱵᱟᱢ ᱡᱤᱛᱠᱟᱹᱨᱚᱜᱼᱟ, ᱛᱚ ᱟᱢᱮᱢ ᱦᱟᱨᱟᱣ ᱞᱮᱱᱠᱷᱟᱱ ᱟᱢ ᱫᱚ ᱚᱱᱠᱟ ᱜᱮᱠᱚ ᱮᱲᱮ ᱤᱫᱤ ᱢᱮᱭᱟ, ᱚᱱᱠᱟ ᱜᱮ ᱥᱟᱱᱟᱢᱟᱜ ᱠᱚ ᱦᱟᱛᱟᱣ ᱛᱟᱢᱟ᱾ ᱟᱨ ᱟᱢ ᱠᱚ ᱠᱚᱪᱞᱚᱱ ᱢᱮᱭᱟ᱾ ᱛᱚ ᱚᱱᱟ ᱤᱭᱟᱹᱛᱮ ᱵᱚᱛᱚᱨ ᱞᱮᱱᱠᱷᱟᱱ ᱫᱚ ᱵᱟᱝ ᱦᱩᱭᱩᱜᱼᱟ᱾ ᱟᱵᱚ ᱫᱚ ᱡᱤᱣᱤ ᱟᱞᱟᱭ ᱠᱟᱛᱮ ᱞᱟᱹᱲᱦᱟᱹᱭ ᱦᱩᱭᱩᱜ ᱛᱟᱢᱟ, ᱡᱤᱣᱤ ᱟᱞᱟᱭ ᱠᱟᱛᱮ ᱩᱱᱠᱩ ᱥᱟᱢᱟᱝ ᱨᱮ ᱪᱟᱞᱟᱜ ᱦᱩᱭᱩᱜ ᱛᱟᱵᱚᱱᱟ ᱟᱨ ᱥᱟᱹᱨᱤᱭᱟᱜ ᱨᱚᱲ ᱦᱩᱭᱩᱜ ᱛᱟᱵᱚᱱᱟ, ᱥᱟᱹᱨᱤᱭᱟᱜ ᱞᱟᱹᱜᱤᱫ ᱛᱟᱯᱟᱢᱚᱜ ᱦᱩᱭᱩᱜ ᱛᱟᱵᱚᱱᱟ᱾ ᱡᱩᱫᱤ ᱵᱟᱵᱚᱱ ᱛᱟᱯᱟᱢᱟ, ᱜᱩᱡᱩᱜ ᱵᱚᱱ ᱵᱚᱛᱚᱨᱚᱜᱼᱟ, ᱛᱚᱵᱮ ᱫᱚ ᱟᱵᱚ ᱫᱚ ᱥᱟᱱᱟᱢᱟᱜ ᱪᱟᱵᱟᱜ ᱛᱟᱵᱚᱱᱟ᱾ ᱱᱤᱛᱚᱜ ᱱᱚᱣᱟ ᱡᱟᱭᱜᱟ ᱦᱚᱸ ᱪᱟᱵᱟᱜ ᱛᱟᱵᱚᱱᱟ, ᱟᱵᱚᱣᱟᱜ ᱫᱷᱚᱨᱚᱢ ᱦᱚᱸ ᱪᱟᱵᱟᱜ ᱛᱟᱵᱚᱱᱟ, ᱟᱵᱚᱣᱟᱜ ᱟᱹᱨᱤᱪᱟᱹᱞᱤ ᱦᱚᱸ ᱪᱟᱵᱟᱜ ᱛᱟᱵᱚᱱᱟ, ᱥᱟᱱᱟᱢᱟᱜ ᱪᱟᱵᱟᱜ ᱛᱟᱵᱚᱱᱟ᱾ ᱚᱱᱟ ᱤᱭᱟᱹᱛᱮ ᱟᱵᱚ ᱫᱚ ᱵᱟᱝ ᱵᱚᱛᱚᱨᱚᱜ ᱦᱩᱭᱩᱜ ᱛᱟᱵᱚᱱᱟ, ᱟᱵᱚ ᱫᱚ ᱡᱤᱣᱤ ᱟᱞᱟᱭ ᱠᱟᱛᱮ ᱞᱟᱹᱲᱦᱟᱹᱭᱚᱜ ᱦᱩᱭᱩᱜ ᱛᱟᱵᱚᱱᱟ᱾ ᱪᱮᱫᱟᱜ ᱥᱮ ᱟᱵᱚ ᱵᱚᱱ ᱧᱮᱞᱮᱫ ᱠᱚᱜᱮᱭᱟ, ᱜᱩᱡᱩᱜ, ᱜᱩᱡᱩᱜ ᱱᱚᱣᱟ ᱠᱟᱛᱷᱟ ᱠᱚ ᱢᱮᱱᱮᱫᱼᱟ ᱡᱮ ᱜᱩᱡᱩᱜ ᱟᱢ, ᱜᱚᱡ ᱢᱮᱭᱟ ᱠᱚ᱾ ᱛᱚ ᱜᱚᱡ ᱚᱠᱚᱭ ᱵᱟᱭ ᱜᱚᱡᱚᱜ ᱠᱟᱱᱟ? ᱜᱟᱯᱟ ᱫᱤᱱ ᱥᱮ ᱛᱮᱦᱮᱧ ᱫᱤᱱ ᱟᱵᱚ ᱵᱚᱱ ᱧᱮᱞ ᱛᱟᱦᱮᱱᱟ ᱡᱮ ᱯᱮᱯᱟᱨ ᱠᱚᱨᱮ ᱵᱚᱱ ᱧᱮᱞ ᱞᱮᱠᱷᱟᱡ ᱥᱮ ᱤᱭᱩᱴᱤᱭᱩᱵᱽ ᱥᱮ ᱯᱷᱮᱥᱵᱩᱠ ᱠᱚᱨᱮ ᱥᱮ ᱡᱟᱦᱟᱱᱟᱜ ᱨᱮᱜᱮ, ᱡᱟᱦᱟᱸ ᱥᱳᱥᱟᱞ ᱢᱤᱰᱤᱭᱟ ᱠᱟᱱᱟ ᱥᱮ ᱟᱨᱦᱚᱸ ᱴᱤᱵᱷᱤ ᱠᱚ, ᱨᱮᱰᱤᱭᱳ ᱠᱚᱨᱮ ᱵᱚᱱ ᱟᱸᱡᱚᱢ ᱛᱟᱦᱮᱱᱟ ᱡᱮ ᱦᱟᱹᱱᱤ ᱫᱚ ᱦᱟᱸᱰᱮ ᱮᱠᱥᱤᱰᱮᱱᱴ ᱠᱟᱛᱮ ᱜᱚᱡ ᱮᱱᱟ, ᱱᱟᱹᱭ ᱫᱚ ᱱᱚᱣᱟ ᱨᱳᱰ ᱨᱳᱰ ᱛᱮ ᱪᱟᱞᱟᱜ ᱠᱟᱱ ᱛᱟᱦᱮᱸᱫ, ᱛᱟᱭᱚᱢ ᱥᱮᱫ ᱠᱷᱚᱱ ᱠᱚ ᱫᱷᱟᱠᱠᱟ ᱠᱮᱫᱮᱭᱟ, ᱥᱮ ᱟᱹᱰᱤᱜᱟᱱ ᱚᱱᱠᱟᱱᱟᱜ ᱠᱷᱚᱵᱚᱨ ᱵᱚ ᱟᱸᱡᱚᱢ ᱛᱟᱦᱮᱱᱟ ᱡᱮ ᱜᱩᱡᱩᱜ ᱨᱮᱱᱟᱜ, ᱦᱟᱹᱱᱤ ᱫᱚ ᱨᱳᱜᱽ ᱠᱟᱛᱮ ᱮ ᱜᱚᱡ ᱮᱱᱟ, ᱛᱚ ᱦᱟᱱᱠᱟ ᱠᱟᱛᱮ ᱮ ᱜᱚᱡ ᱮᱱᱟ, ᱱᱟᱝᱠᱟ ᱠᱟᱛᱮ ᱮ ᱜᱚᱡ ᱮᱱᱟ᱾ ᱛᱚ ᱜᱩᱡᱩᱜ ᱢᱟ ᱦᱩᱭᱩᱜ ᱜᱮ, ᱚᱠᱚᱭ ᱵᱟᱭ ᱜᱩᱡᱩᱜᱼᱟ? ᱡᱩᱫᱤ ᱟᱢ ᱨᱳᱰ ᱨᱮ ᱫᱷᱟᱠᱠᱟ ᱠᱟᱛᱮ ᱠᱚ ᱜᱚᱡ ᱠᱮᱫ ᱢᱮᱭᱟ ᱥᱮ ᱚᱸᱰᱮ ᱛᱟᱹᱠᱤᱡ ᱠᱟᱛᱮ ᱮᱢ ᱜᱚᱡ ᱮᱱᱟ, ᱛᱚ ᱚᱱᱟ ᱜᱚᱡ ᱫᱚ ᱪᱮᱫ ᱜᱚᱡ? ᱡᱩᱫᱤ ᱟᱢ ᱞᱟᱹᱲᱦᱟᱹᱭ ᱠᱟᱛᱮ ᱮᱢ ᱜᱚᱡ ᱞᱮᱱᱠᱷᱟᱱ ᱟᱢᱟᱜ ᱡᱩᱢᱤ ᱞᱟᱹᱜᱤᱫ, ᱟᱢᱟᱜ ᱟᱹᱨᱤᱪᱟᱹᱞᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱛᱚ ᱱᱚᱣᱟ ᱫᱚ ᱢᱟᱨᱟᱝ ᱠᱟᱛᱷᱟ ᱠᱟᱱᱟ᱾ ᱪᱮᱫᱟᱜ ᱥᱮ ᱩᱱ ᱥᱚᱢᱚᱭ ᱡᱩᱫᱤ ᱥᱤᱵᱩ ᱥᱚᱨᱮᱱ ᱵᱟᱭ ᱞᱟᱹᱲᱦᱟᱹᱭ ᱠᱚᱜᱼᱟ, ᱛᱚ ᱟᱵᱚᱣᱟᱜ ᱡᱟᱦᱟᱸ ᱡᱩᱢᱤ ᱫᱤᱠᱩ ᱠᱚ ᱦᱟᱛ ᱟᱠᱟᱫ ᱛᱟᱦᱮᱱᱟ, ᱫᱤᱠᱩ ᱠᱚ ᱦᱟᱛᱟᱣ ᱟᱠᱟᱫ ᱛᱟᱦᱮᱱᱟ, ᱡᱩᱢᱤᱫᱟᱨ ᱡᱟᱦᱟᱸ ᱠᱚ ᱦᱟᱛᱟᱣ ᱟᱠᱟᱫ ᱛᱟᱦᱮᱱᱟ, ᱚᱱᱟ ᱫᱚ ᱵᱟᱝ ᱨᱩᱣᱟᱹᱲ ᱠᱚᱜ ᱛᱟᱵᱚᱱᱟ᱾ ᱟᱨ ᱡᱩᱫᱤ ᱵᱟᱝ ᱨᱩᱣᱟᱹᱲ ᱠᱚᱜ ᱛᱟᱵᱚᱱᱟ, ᱛᱚ ᱟᱵᱚ ᱫᱚ ᱱᱤᱛ ᱫᱚ ᱟᱹᱰᱤ ᱵᱟᱹᱲᱤᱡ ᱚᱵᱚᱥᱛᱷᱟ ᱨᱮᱵᱚ ᱛᱟᱦᱮᱸ ᱠᱚᱜᱼᱟ᱾ ᱟᱵᱚ ᱴᱷᱮᱱ ᱫᱚ ᱪᱮᱫ ᱜᱮ ᱵᱟᱝ ᱛᱟᱦᱮᱸ ᱠᱚᱜᱼᱟ᱾ ᱱᱤᱛ ᱡᱟᱦᱟᱸ ᱡᱟᱭᱜᱟ ᱱᱚᱜᱼᱚᱭ ᱵᱚᱱ ᱧᱮᱞᱮᱜᱼᱟ ᱡᱮ ᱱᱚᱝᱠᱟ ᱪᱟᱥ ᱠᱟᱛᱮ ᱵᱚᱱ ᱡᱚᱢᱮᱜᱼᱟ, ᱱᱚᱣᱟ ᱠᱚᱫᱚ ᱵᱟᱝ ᱦᱩᱭ ᱠᱚᱜᱼᱟ᱾ ᱟᱵᱚ ᱫᱚ ᱵᱟᱡᱟᱨ ᱨᱮᱱ ᱠᱷᱟᱹᱞᱤ ᱩᱱᱠᱩ ᱠᱟᱹᱲᱢᱤ ᱜᱮᱵᱚᱱ ᱛᱟᱦᱮᱸ ᱠᱚᱜᱼᱟ ᱦᱟᱹᱱᱤ ᱱᱟᱹᱭ ᱴᱷᱮᱱ, ᱵᱟᱥ ᱤᱱᱟᱹ ᱜᱮᱵᱚᱱ ᱛᱟᱦᱮᱸ ᱠᱚᱜᱼᱟ᱾ ᱟᱨ ᱦᱟᱹᱱᱤ ᱴᱷᱮᱱ ᱱᱟᱹᱭ ᱴᱷᱮᱱ ᱵᱚᱱ ᱠᱟᱹᱢᱤ ᱵᱟᱲᱟ ᱠᱮᱭᱟ᱾ ᱛᱚ ᱚᱱᱟ ᱤᱭᱟᱹᱛᱮ ᱵᱟᱝ ᱵᱚᱛᱚᱨᱚᱜ ᱦᱩᱭᱩᱜ ᱛᱟᱵᱚᱱᱟ᱾ ᱡᱩᱫᱤ ᱵᱚᱱ ᱵᱚᱛᱚᱨᱚᱜᱼᱟ, ᱛᱚᱵᱮ ᱵᱚᱱ ᱪᱟᱵᱟ ᱩᱛᱟᱹᱨᱚᱜᱼᱟ᱾ ᱮᱠᱫᱚᱢ ᱵᱟᱵᱚᱱ ᱵᱚᱛᱚᱨᱚᱜᱼᱟ, ᱪᱮᱫᱟᱜ ᱥᱮ ᱜᱩᱡᱩᱜ ᱟᱨ ᱵᱟᱧᱪᱟᱜ ᱱᱚᱣᱟ ᱜᱮ ᱱᱚᱣᱟ ᱡᱤᱵᱚᱱ ᱨᱮᱱᱟᱜ ᱥᱮ ᱱᱚᱣᱟ ᱫᱷᱟᱹᱨᱛᱤ ᱨᱮᱱᱟᱜ ᱱᱤᱭᱚᱢ ᱠᱟᱱᱟ᱾ ᱱᱚᱣᱟ ᱵᱟᱨᱭᱟ ᱠᱟᱱ ᱜᱮᱭᱟ᱾ ᱚᱱᱟ ᱤᱭᱟᱹᱛᱮ ᱫᱮᱞᱟ ᱡᱚᱛᱚ ᱠᱚ ᱡᱩᱢᱤᱫ ᱠᱟᱛᱮ ᱢᱤᱫ ᱛᱮᱵᱚᱱ ᱛᱟᱲᱟᱢᱟ ᱟᱨ ᱢᱤᱫ ᱛᱮᱵᱚᱱ ᱦᱩᱞᱥᱟᱹᱭᱟ, ᱢᱤᱫ ᱛᱮᱵᱚᱱ ᱟᱸᱫᱳᱲᱟ, ᱢᱤᱫ ᱛᱮ ᱠᱟᱛᱷᱟ ᱵᱚᱱ ᱨᱚᱲᱟ᱾ ᱟᱨ ᱡᱟᱦᱟᱸᱭ ᱠᱚ ᱡᱩᱫᱤ ᱠᱟᱛᱷᱟ ᱠᱚ ᱨᱚᱲᱮᱫ ᱛᱟᱵᱚᱱᱟ, ᱩᱱᱠᱩ ᱵᱚᱱ ᱩᱥᱠᱩᱨ ᱠᱚᱣᱟ, ᱫᱮᱞᱟᱝ ᱞᱟᱦᱟᱜ ᱛᱟᱵᱚᱱ ᱢᱮ, ᱟᱞᱮ ᱟᱢ ᱥᱟᱶᱛᱮ ᱢᱮᱱᱟᱜ ᱞᱮᱭᱟ᱾ ᱛᱚ ᱚᱱᱟ ᱤᱭᱟᱹᱛᱮ ᱚᱠᱚᱭᱟᱜ ᱦᱤᱢᱢᱚᱛ ᱜᱮ ᱵᱟᱵᱚᱱ ᱨᱟᱹᱯᱩᱫ ᱢᱟ ᱟᱨ ᱚᱠᱚᱭ ᱜᱮ ᱱᱚᱣᱟ ᱠᱟᱛᱷᱟ ᱵᱟᱵᱚᱱ ᱢᱮᱛᱟ ᱠᱚᱢᱟ ᱡᱮ ᱥᱚᱢᱟᱡᱽ ᱞᱟᱹᱜᱤᱫ ᱟᱢ ᱟᱞᱚᱢ ᱨᱚᱲᱟ ᱟᱨ ᱠᱷᱟᱡ ᱠᱚ ᱜᱚᱡ ᱢᱮᱭᱟ, ᱥᱮ ᱥᱚᱢᱟᱡᱽ ᱞᱟᱹᱜᱤᱫ ᱟᱢ ᱟᱞᱚᱢ ᱞᱟᱦᱟᱜᱼᱟ ᱟᱨ ᱵᱟᱠᱷᱟᱡ ᱟᱹᱰᱤ ᱵᱟᱹᱲᱤᱡ ᱚᱵᱚᱥᱛᱷᱟ ᱦᱩᱭᱩᱜ ᱛᱟᱢᱟ᱾ ᱥᱟᱹᱨᱤ ᱠᱟᱱ ᱜᱮᱭᱟ ᱱᱚᱣᱟ ᱫᱚ, ᱥᱚᱢᱟᱡᱽ ᱞᱟᱹᱜᱤᱫ ᱡᱩᱫᱤᱢ ᱞᱟᱦᱟᱜᱼᱟ ᱛᱚ ᱚᱠᱚᱭ ᱦᱚᱸ ᱵᱟᱠᱚ ᱜᱚᱲᱚ ᱟᱢᱟ᱾ ᱥᱚᱢᱟᱡᱽ ᱞᱟᱹᱜᱤᱫ ᱡᱩᱫᱤᱢ ᱞᱟᱦᱟᱜᱼᱟ ᱛᱚ ᱟᱢ ᱫᱟᱞ ᱦᱚᱸᱢ ᱡᱚᱢᱟ, ᱥᱚᱢᱟᱡᱽ ᱞᱟᱹᱜᱤᱫ ᱡᱩᱫᱤᱢ ᱞᱟᱦᱟᱜᱼᱟ ᱛᱚ ᱟᱢᱮᱢ ᱨᱮᱸᱜᱮᱡᱚᱜᱼᱟ᱾ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱱᱤᱛ ᱡᱩᱫᱤ ᱟᱢ ᱥᱚᱢᱟᱡᱽ ᱞᱟᱹᱜᱤᱫ ᱮᱢ ᱞᱟᱦᱟᱜ ᱠᱟᱱᱟ, ᱱᱤᱛ ᱡᱩᱫᱤ ᱟᱢ ᱥᱚᱢᱟᱡᱽ ᱞᱟᱹᱜᱤᱫ ᱫᱟᱞᱮᱢ ᱡᱚᱢ ᱮᱫᱟ, ᱱᱤᱛ ᱡᱩᱫᱤ ᱟᱢ ᱦᱚᱲ ᱵᱟᱠᱚ ᱜᱚᱲᱚ ᱟᱢ ᱠᱟᱱᱟ, ᱡᱟᱦᱟᱱ ᱪᱤᱱᱛᱟᱹ ᱵᱟᱹᱱᱩᱜᱼᱟ, ᱯᱷᱤᱠᱤᱨ ᱵᱟᱹᱱᱩᱜᱼᱟ, ᱢᱮᱱᱠᱷᱟᱱ ᱟᱜᱟᱢ ᱫᱤᱱ ᱨᱮᱱ ᱡᱟᱦᱟᱸᱭ ᱯᱤᱲᱦᱤ ᱠᱚ ᱦᱩᱭᱩᱜ ᱛᱟᱵᱚᱱᱟ, ᱟᱵᱚᱨᱮᱱ ᱜᱤᱫᱟᱹᱨ ᱠᱚ ᱦᱩᱭᱩᱜ ᱛᱟᱵᱚᱱᱟ, ᱟᱵᱚᱨᱮᱱ ᱜᱚᱲᱚᱢ ᱜᱤᱫᱽᱨᱟᱹ ᱠᱚ ᱦᱩᱭᱩᱜ ᱛᱟᱵᱚᱱᱟ, ᱩᱱᱠᱩ ᱟᱢ ᱠᱚ ᱫᱤᱥᱟᱹ ᱢᱮᱭᱟ, ᱥᱮ ᱵᱟᱠᱚ ᱫᱤᱥᱟᱹ ᱢᱮ ᱨᱮᱦᱚᱸ ᱩᱱᱠᱩ ᱞᱟᱹᱜᱤᱫ ᱥᱩᱵᱤᱫᱷᱟ ᱦᱩᱭᱩᱜᱼᱟ᱾ ᱟᱨ ᱡᱩᱫᱤ ᱱᱤᱛ ᱡᱩᱫᱤ ᱟᱵᱚ ᱵᱟᱵᱚᱱ ᱞᱟᱹᱲᱦᱟᱹᱭ ᱠᱟᱱᱟ, ᱵᱟᱵᱚᱱ ᱨᱚᱲᱮᱫᱼᱟ, ᱛᱚ ᱟᱵᱚᱨᱮᱱ ᱜᱤᱫᱽᱨᱟᱹ ᱠᱚ ᱞᱟᱹᱜᱤᱫ, ᱟᱵᱚᱨᱮᱱ ᱜᱚᱲᱚᱢ ᱜᱤᱫᱽᱨᱟᱹ ᱞᱟᱹᱜᱤᱫ ᱟᱹᱰᱤ ᱵᱟᱹᱲᱤᱡ ᱦᱩᱭᱩᱜᱼᱟ᱾ ᱚᱱᱟᱛᱮ ᱫᱮᱞᱟ, ᱫᱮᱞᱟ ᱞᱟᱦᱟᱜ ᱛᱟᱵᱚᱱ ᱯᱮ, ᱟᱞᱚᱯᱮ ᱵᱚᱛᱚᱨᱚᱜ ᱛᱟᱵᱚᱱᱟ, ᱪᱮᱫ ᱜᱮ ᱟᱞᱚᱯᱮ ᱵᱚᱛᱚᱨᱚᱜ ᱛᱟᱵᱚᱱᱟ᱾ ᱤᱧ ᱡᱮᱢᱚᱱ ᱵᱟᱹᱧ ᱵᱚᱛᱚᱨᱚᱜ ᱠᱟᱱᱟ, ᱚᱱᱠᱟ ᱜᱮ ᱟᱯᱮ ᱦᱚᱸ ᱟᱞᱚᱯᱮ ᱵᱚᱛᱚᱨᱚᱜᱼᱟ᱾ ᱟᱨ ᱨᱚᱲ ᱛᱟᱵᱚᱱ ᱯᱮ, ᱪᱟᱦᱮ ᱫᱷᱚᱨᱚᱢ ᱵᱟᱵᱚᱫ ᱛᱮ, ᱪᱟᱦᱮ ᱡᱟᱭᱜᱟ ᱵᱟᱵᱚᱫ ᱛᱮ, ᱪᱟᱦᱮ ᱟᱹᱨᱤᱪᱟᱹᱞᱤ ᱵᱟᱵᱚᱫ ᱛᱮ, ᱡᱟᱦᱟᱱᱟᱜ ᱵᱟᱵᱚᱫ ᱜᱮ ᱟᱵᱚᱣᱟᱜ ᱵᱚᱱ ᱥᱮᱬᱟᱭᱟ, ᱟᱵᱚᱣᱟᱜ ᱵᱚᱱ ᱞᱟᱦᱟ ᱥᱮᱜᱟ, ᱟᱨ ᱟᱵᱚ ᱟᱵᱚ ᱞᱟᱹᱜᱤᱫ ᱵᱚᱱ ᱞᱟᱹᱲᱦᱟᱹᱭᱟ, ᱟᱵᱚᱣᱟᱜ ᱵᱟᱧᱪᱟᱣ ᱞᱟᱹᱜᱤᱫ, ᱟᱵᱚᱣᱟᱜ ᱚᱥᱛᱤᱛᱛᱚ ᱞᱟᱹᱜᱤᱫ ᱵᱚᱱ ᱞᱟᱹᱲᱦᱟᱹᱭᱟ᱾ ᱛᱚ ᱫᱮᱞᱟ, ᱥᱟᱱᱟᱢ ᱦᱚᱲ ᱢᱤᱞᱟᱹᱣ ᱠᱟᱛᱮ ᱞᱟᱦᱟ ᱥᱮᱫ ᱵᱚᱱ ᱛᱟᱲᱟᱢᱟ᱾ ᱛᱚᱵᱮ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱱᱚᱣᱟ ᱠᱚᱜᱮ ᱠᱟᱛᱷᱟ ᱛᱟᱦᱮᱸ ᱠᱟᱱᱟ᱾ ᱢᱟ ᱟᱨᱦᱚᱸ ᱫᱟᱨᱟᱭ ᱵᱷᱤᱰᱤᱭᱳ ᱨᱮ ᱟᱨᱦᱚᱸ ᱟᱹᱰᱤᱜᱟᱱ ᱠᱟᱛᱷᱟ ᱵᱚᱱ ᱨᱚᱯᱚᱲᱟ᱾ ᱛᱚ ᱢᱟ ᱥᱟᱱᱟᱢ ᱠᱚᱜᱮ ᱡᱚᱦᱟᱨ᱾